ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱛᱟᱵᱚ ᱡᱟᱛᱨᱟ ᱫᱚᱥᱟᱨ ᱫᱤᱱ ᱠᱟᱱᱟ, ᱢᱮᱱᱫᱚ ᱜᱚᱴᱟ ᱧᱤᱫᱟᱹ ᱡᱟᱛᱨᱟ ᱞᱮ ᱧᱮᱞ ᱠᱮᱜᱼᱟ ᱛᱟᱵᱚ᱾ ᱟᱨ ᱱᱤᱛᱚᱝ ᱫᱚ ᱫᱩᱲᱩᱵ ᱟᱠᱟᱱᱟᱞᱮ ᱪᱩᱞᱦᱟᱹ ᱯᱤᱸᱰᱟᱹ ᱨᱮ, ᱪᱩᱞᱦᱟᱹ ᱯᱤᱸᱰᱟᱹ ᱨᱮᱫᱚ ᱵᱟᱝᱟ, ᱪᱮᱭᱟᱨ ᱨᱮ᱾ ᱛᱚ ᱛᱮᱦᱮᱧᱟᱜ ᱵᱷᱤᱰᱤᱭᱳ ᱨᱮᱱᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱛᱮᱦᱮᱧ ᱫᱚ ᱫᱩᱫᱲᱩᱝ ᱫᱩᱫᱲᱩᱝ ᱱᱟᱜ ᱵᱞᱚᱜ ᱠᱚᱨᱟᱣ ᱦᱩᱭᱩᱜᱼᱟ᱾ ᱟᱨ ᱪᱷᱳᱞᱟ ᱟᱲᱟᱜ ᱞᱮ ᱥᱤᱫᱮᱜᱼᱟ ᱩᱛᱩ ᱞᱟᱹᱜᱤᱫ ᱱᱟᱜ ᱞᱮ᱾ ᱪᱷᱳᱞᱟ ᱫᱟᱨᱮ ᱞᱮ ᱠᱤᱨᱤᱧ ᱞᱮᱜᱼᱟ, ᱟᱫᱚ ᱵᱟᱞᱮ ᱜᱮᱭᱟ ᱥᱮ ᱟᱲᱟᱜ, ᱟᱫᱚ ᱞᱮ ᱪᱤᱠᱟᱹᱭᱮᱜᱼᱟ? ᱥᱤᱫᱮᱜᱼᱟ ᱯᱮ᱾ ᱦᱮᱡᱮᱜᱼᱟ ᱞᱮ, ᱥᱤᱫᱮᱜᱼᱟ ᱞᱮ᱾ ᱱᱮᱜᱼᱮ ᱱᱤᱱᱟᱹᱜ ᱞᱤᱧ ᱥᱤᱫ ᱠᱟᱜᱼᱟ᱾ ᱥᱤᱫ ᱤᱭᱟᱹᱧ ᱢᱮᱱᱮᱫ ᱫᱚ, ᱦᱮᱡᱮᱜᱼᱟ᱾ ᱦᱮᱸ? ᱦᱮᱡᱮᱜᱼᱟ ᱞᱮ, ᱥᱤᱫᱮᱜᱼᱟ ᱞᱮ, ᱦᱚᱫᱮᱜᱼᱟ ᱞᱮ᱾ ᱦᱚᱫᱮᱜᱼᱟ ᱞᱮ᱾ ᱦᱮᱸ? ᱚᱠᱟ ᱞᱮᱠᱟᱢ ᱞᱟᱹᱭᱮᱜᱼᱟ? ᱟᱨ ᱚᱱᱛᱮ ᱫᱚ ᱫᱟᱠᱟ ᱞᱮ ᱪᱚᱸᱫᱟ ᱟᱠᱟᱜᱼᱟ᱾ ᱡᱟᱛᱨᱟ ᱧᱮᱞ ᱞᱮ ᱪᱟᱞᱟᱣ ᱞᱮᱱ ᱫᱚ᱾ ᱢᱮᱫ ᱠᱚ ᱛᱟᱞᱮ ᱪᱮᱫ ᱞᱮᱠᱟ ᱧᱮᱞᱚᱜ ᱠᱟᱱᱟ? ᱟᱹᱰᱤ ᱪᱮᱦᱨᱟ ᱧᱮᱞᱚᱜ ᱠᱟᱱᱟ᱾ ᱤᱥᱤᱱ ᱵᱟᱲᱟ ᱠᱟᱛᱮᱱ, ᱩᱢ ᱯᱷᱟᱨᱪᱟ ᱠᱟᱛᱮᱱ, ᱡᱚᱢ ᱵᱟᱲᱟ ᱠᱟᱛᱮᱱ, ᱡᱟᱹᱯᱤᱫ ᱟᱞᱮ ᱱᱟᱜ᱾ ᱟᱨᱚ ᱛᱤᱱᱟᱹᱜ ᱰᱷᱟᱹᱵᱩᱞ ᱮᱱᱮᱡ ᱞᱮ ᱪᱟᱞᱟᱜ᱾ ᱞᱟᱜᱽᱬᱮ ᱮᱱᱮᱡ᱾ ᱟᱭᱳ ᱱᱤᱛᱚᱜ ᱡᱚᱜ ᱵᱟᱲᱟᱭᱮᱫᱟᱭ, ᱡᱟᱛᱨᱟ ᱠᱷᱚᱱ ᱦᱮᱡ ᱠᱟᱛᱮ ᱱᱤᱛᱚᱜ ᱡᱚᱜ ᱵᱟᱲᱟᱭᱮᱫᱟᱭ᱾ ᱡᱟᱛᱨᱟ ᱠᱷᱚᱱᱤᱧ ᱦᱮᱡ ᱟᱠᱟᱱᱟ, ᱡᱟᱛᱨᱟ ᱢᱟ ᱥᱮᱛᱟᱜ ᱦᱟᱹᱵᱤᱡ ᱤᱧ ᱧᱮᱞ ᱠᱮᱜᱼᱟ᱾ ᱮᱱᱠᱷᱟᱱ ᱦᱮᱡ ᱠᱟᱛᱮᱧ ᱡᱚᱜ ᱵᱟᱲᱟᱭᱮᱫᱼᱟ, ᱜᱩᱨᱤᱡ ᱵᱟᱲᱟᱭᱮᱫᱼᱟᱹᱧ᱾ ᱦᱳᱭ᱾ ᱟᱪᱪᱷᱟ᱾ ᱪᱷᱟᱹᱱᱤ ᱫᱚ, ᱪᱷᱟᱹᱱᱤ? ᱪᱷᱟᱹᱱᱤ? ᱥᱮᱛᱟᱜ ᱩᱢ ᱵᱟᱲᱟ, ᱡᱚᱢ ᱵᱟᱲᱟ ᱠᱟᱛᱮᱱ ᱛᱟᱵᱚ ᱡᱟᱹᱯᱤᱫ ᱦᱩᱭ ᱞᱮᱱᱟ, ᱩᱢᱫᱷᱤ ᱡᱟᱹᱯᱤᱫ᱾ ᱢᱮᱫ ᱠᱚ ᱪᱮᱫ ᱞᱮᱠᱟ ᱧᱮᱞᱚᱜ᱾ ᱢᱤᱫ ᱰᱚᱸᱰᱮᱠ ᱦᱚᱸ ᱛᱟᱵᱚ ᱩᱢ ᱫᱷᱤᱡ ᱜᱮᱭᱟ, ᱢᱤᱫ ᱰᱚᱸᱰᱮᱠ ᱧᱮᱞ ᱛᱮᱦᱚᱸ᱾ ᱟᱫᱚ ᱡᱟᱹᱯᱤᱫ ᱞᱮᱜᱼᱟ ᱞᱮ, ᱟᱫᱚ ᱮᱵᱷᱮᱱ ᱵᱟᱲᱟ ᱠᱟᱛᱮ, ᱱᱚᱜᱼᱚᱭ ᱯᱷᱨᱮᱥ ᱵᱟᱲᱟ ᱠᱟᱛᱮ, ᱱᱚᱜᱼᱚᱭ ᱢᱟᱹᱨᱤᱪ ᱟᱨ ᱵᱩᱵᱩᱡ ᱵᱟᱵᱟ ᱫᱚ ᱢᱟᱲᱟᱝ ᱮᱱᱟ ᱟᱹᱠᱷᱨᱤᱧ᱾ ᱛᱮᱦᱮᱧ ᱢᱟ ᱥᱳᱢᱵᱟᱨ ᱠᱟᱱᱟ, ᱟᱨ ᱩᱢ ᱫᱷᱤ ᱨᱮᱦᱚᱸ ᱵᱟᱭ ᱜᱟᱱᱚᱜᱼᱟ, ᱵᱤᱡᱽᱱᱮᱥ ᱫᱚ ᱪᱟᱞᱟᱜ ᱦᱩᱭᱩᱜ ᱜᱮᱭᱟ ᱛᱟᱵᱚ᱾ ᱟᱨ ᱛᱮᱦᱮᱧ ᱫᱚ ᱱᱟᱦᱟᱜ ᱞᱟᱜᱽᱬᱮ ᱮᱱᱮᱡ ᱢᱮᱱᱟᱜᱼᱟ, ᱛᱚ ᱚᱸᱰᱮ ᱜᱮ ᱦᱟᱴᱮᱜᱼᱟ ᱠᱚ, ᱚᱸᱰᱮ ᱜᱮ ᱦᱟᱴ ᱦᱩᱭᱩᱜ ᱠᱟᱱᱟ᱾ ᱡᱟᱦᱟᱸ ᱨᱮ ᱦᱟᱴ ᱦᱩᱭᱩᱜ ᱛᱟᱦᱮᱱ ᱚᱸᱰᱮ ᱫᱚ ᱵᱟᱝᱜᱮ, ᱡᱟᱦᱟᱸ ᱨᱮ ᱞᱟᱜᱽᱬᱮ ᱮᱱᱮᱡ ᱦᱩᱭᱩᱜ ᱠᱟᱱᱟ ᱱᱟᱦᱟᱜ ᱛᱮᱦᱮᱧ, ᱚᱸᱰᱮ ᱜᱮ ᱡᱚᱛᱚ ᱦᱚᱲ ᱠᱚ ᱟᱹᱠᱷᱨᱤᱧᱮᱜᱼᱟ ᱛᱟᱵᱚ᱾ ᱟᱨ ᱵᱩᱵᱩᱡ ᱵᱟᱵᱟ ᱦᱚᱸ ᱚᱸᱰᱮ ᱜᱮ ᱤᱫᱤ ᱟᱠᱟᱫᱼᱟ᱾ ᱟᱨ ᱤᱧ ᱫᱚ ᱛᱟᱭᱚᱢ ᱛᱟᱭᱚᱢ ᱛᱮ ᱡᱟᱹᱯᱤᱫ ᱞᱮᱜᱼᱟᱹᱧ, ᱟᱫᱚ ᱵᱟᱹᱜᱤ ᱦᱚᱴᱚ ᱟᱹᱫᱤᱧᱟ᱾ ᱟᱫᱚᱭ ᱯᱷᱳᱱ ᱟᱫᱤᱧᱟ, "ᱢᱟᱹᱨᱤᱪ ᱟᱹᱜᱩ ᱛᱚᱨᱟᱭ ᱢᱮ", ᱟᱫᱚ ᱱᱚᱜᱼᱚᱭ ᱢᱟᱹᱨᱤᱪ ᱤᱫᱤᱭᱮᱜᱼᱟᱹᱧ ᱟᱨᱤᱧ ᱪᱟᱞᱟᱜᱼᱟ᱾ ᱟᱨ ᱵᱟᱹᱵᱩ ᱫᱚ ᱛᱟᱭᱚᱢ ᱛᱮ ᱪᱟᱞᱟᱜᱼᱟ, ᱛᱮᱦᱮᱧ ᱫᱚ ᱵᱟᱹᱜᱤ ᱦᱚᱴᱚᱣᱟᱭ ᱠᱟᱹᱱᱟᱹᱧ᱾ ᱛᱚ ᱥᱤᱱᱜᱚ ᱢᱟᱹᱡᱷᱤ ᱥᱚᱨᱜᱚᱲᱟ, ᱟᱹᱵᱤᱱᱟᱜ ᱥᱤᱨᱯᱟᱹ ᱤᱫᱤ ᱨᱮᱭᱟᱜ ᱵᱟᱹᱠᱤ ᱛᱟᱦᱮᱸᱭᱮᱱᱟ᱾ ᱛᱚ ᱢᱮᱱᱟᱜ ᱵᱤᱱ ᱠᱷᱟᱱ ᱩᱲᱤ ᱩᱥᱟᱹᱨᱟ ᱥᱟᱺᱦᱤᱡ ᱠᱩᱢᱩᱴ ᱢᱮᱞᱟ ᱥᱟᱢᱟᱝ ᱛᱮ ᱦᱮᱡ ᱠᱟᱛᱮ ᱟᱹᱵᱤᱱᱟᱜ ᱥᱤᱨᱯᱟᱹ ᱵᱤᱱ ᱤᱫᱤᱭᱟ᱾ ᱠᱮᱴᱮᱡ ᱧᱟᱞᱟᱝ, ᱠᱮᱴᱮᱡ ᱧᱟᱞᱟᱝ, ᱦᱮᱸ᱾ ᱦᱮᱸ᱾ ᱛᱚ ᱠᱩᱲᱤ ᱵᱚᱭᱦᱟ ᱠᱚᱣᱟᱜ ᱥᱤᱨᱯᱟᱹ ᱪᱟᱯᱟᱞ ᱟᱠᱷᱲᱟ ᱫᱚ ᱯᱨᱟᱭ ᱪᱟᱵᱟ ᱪᱮᱛᱟᱱ ᱨᱮ, ᱟᱨ ᱢᱤᱫ ᱦᱚᱲ ᱠᱩᱲᱤ ᱵᱚᱭᱦᱟ ᱛᱟᱵᱚ ᱵᱟᱝ ᱯᱷᱟᱭᱱᱟᱞ ᱛᱟᱵᱚᱱ ᱱᱚᱣᱟ ᱞᱟᱜᱽᱬᱮ ᱮᱱᱮᱡ ᱪᱟᱵᱟᱭᱮᱱᱟ ᱟᱨ ᱪᱟᱵᱟ ᱠᱟᱛᱮ ᱯᱨᱟᱭᱤᱡᱽ ᱠᱚ ᱧᱟᱢ ᱠᱮᱜᱼᱟ᱾ ᱟᱞᱮ ᱫᱚᱞᱮ ᱨᱩᱣᱟᱹᱲ ᱠᱟᱱᱟ᱾ ᱟᱨ ᱱᱚᱛᱮ ᱨᱮ ᱚᱠᱚᱭ ᱠᱚ ᱧᱟᱢ ᱟᱠᱟᱫᱼᱟ, ᱟᱵᱚ ᱟᱹᱛᱩ ᱨᱮᱱ ᱠᱩᱞᱤ ᱧᱚᱜ ᱠᱚᱣᱟ᱾ ᱦᱮᱸ, ᱯᱟᱞᱮᱱ ᱥᱤᱱᱜᱚ ᱢᱟᱹᱡᱷᱤ ᱦᱮᱡ ᱥᱮᱴᱮᱨ ᱟᱠᱟᱱᱟ ᱠᱤᱱ᱾ ᱛᱚ, ᱚᱱᱟ ᱦᱤᱥᱟᱹᱵ ᱛᱮ ᱟᱹᱠᱤᱱᱟᱜ ᱥᱤᱨᱯᱷᱟᱹ ᱪᱟᱞ ᱠᱟᱜ ᱛᱟᱵᱚᱱ ᱯᱮ᱾ ᱢᱤᱫᱴᱟᱝ ᱜᱮ᱾ ᱢᱤᱫᱴᱟᱝ ᱛᱟᱵᱚᱱ᱾ ᱠᱩᱲᱤ ᱢᱤᱫᱴᱟᱝ᱾ ᱱᱩᱭ ᱫᱚ ᱜᱚᱴᱟ ᱠᱷᱚᱱ ᱜᱮ ᱛᱟᱵᱚᱱᱮ ᱧᱟᱢᱟ ᱱᱩᱭ᱾ ᱠᱚᱲᱟ ᱜᱮ ᱮᱱᱮᱡᱼᱟ ᱯᱟᱞᱮ᱾ ᱦᱤᱡᱩᱜ ᱢᱮ ᱞᱚᱜᱚᱱ᱾ ᱟᱪᱪᱷᱟ᱾ ᱟᱹᱰᱤ ᱟᱹᱰᱤ ᱥᱟᱨᱦᱟᱣ ᱛᱚᱵᱮ ᱫᱚ᱾ ᱯᱷᱟᱭᱱᱟᱞᱤ ᱛᱟᱵᱚ ᱥᱚᱨᱜᱚᱲᱟ ᱥᱮᱫ ᱠᱷᱚᱱ ᱫᱚ ᱨᱩᱣᱟᱹᱲ ᱦᱩᱭᱱᱟ, ᱢᱟᱱᱮ ᱞᱟᱜᱽᱬᱮ ᱮᱱᱮᱡ ᱥᱮᱫ ᱠᱷᱚᱱ᱾ ᱟᱨ ᱤᱧ ᱫᱚ ᱛᱟᱵᱚ ᱵᱟᱹᱧ ᱮᱱᱮᱡ ᱞᱮᱜᱼᱟ, ᱟᱹᱞᱤᱧ ᱫᱚ ᱵᱮᱸᱜᱟᱲ ᱵᱤᱞᱟᱹᱛᱤ ᱟᱹᱠᱷᱨᱤᱧ ᱛᱮᱜᱮ 12 ᱵᱟᱡᱟᱣ ᱮᱱᱟ᱾ ᱵᱮᱯᱟᱨ ᱞᱤᱧ ᱪᱟᱞᱟᱣ ᱞᱮᱱ ᱫᱚ, ᱮᱱᱮᱡ ᱫᱚ ᱵᱟᱹᱞᱤᱧ ᱪᱟᱞᱟᱣᱟ᱾ ᱟᱨ ᱪᱮᱫ ᱜᱚ? ᱚᱱᱟᱛᱮ ᱱᱤᱛᱚᱝ ᱯᱩᱨᱟᱹᱧ ᱯᱷᱨᱮᱥ ᱟᱠᱟᱱᱟ᱾ ᱯᱷᱨᱮᱥ ᱟᱠᱟᱱᱟ, ᱫᱟᱹᱲᱤᱭᱟᱹ ᱠᱚ ᱦᱚᱭᱚ ᱧᱚᱜ ᱟᱠᱟᱫᱼᱟ ᱪᱮ? ᱦᱚᱭᱚ ᱠᱮᱜᱼᱟᱢ ᱪᱮ? ᱛᱤᱱ ᱨᱮ? ᱤᱧ ᱵᱟᱲᱟᱭ ᱵᱟᱝᱟ, ᱟᱢ ᱫᱟᱹᱲᱤᱭᱟᱹᱢ ᱦᱚᱭᱚᱭᱟ, ᱤᱧ ᱩᱱᱤ ᱫᱚ ᱵᱟᱹᱧ ᱵᱟᱲᱟᱭ ᱫᱟᱲᱮᱭᱟᱜᱼᱟ᱾ ᱫᱤᱱ ᱵᱮᱲᱟ ᱡᱟᱹᱯᱤᱫ ᱠᱟᱛᱮ ᱡᱟᱛᱨᱟᱭ ᱧᱮᱞ ᱫᱚ᱾ ᱤᱧᱤᱧ ᱡᱟᱹᱯᱤᱫ ᱞᱮᱫᱟ ᱛᱟᱵᱚ ᱛᱮᱦᱮᱧ, ᱩᱱ ᱡᱚᱦᱚᱜ ᱥᱮᱴᱤᱝ ᱟᱹᱜᱩ ᱟᱠᱟᱫᱟ ᱚᱱᱟ ᱠᱚᱨᱮ᱾ ᱟᱨ ᱚᱱᱮ ᱚᱱᱠᱟ ᱠᱚ ᱮᱱᱮᱡ ᱠᱮᱜᱼᱟ ᱛᱟᱵᱚ, ᱧᱩᱛ ᱨᱮ, ᱧᱩᱛ ᱫᱷᱟᱨᱟ ᱮᱱᱟ᱾ ᱱᱩᱠᱩ ᱚᱯᱟᱨᱮᱴᱚᱨ ᱣᱟᱞᱟ ᱞᱟᱭᱤᱴ ᱦᱚᱸᱠᱚ ᱞᱟᱜᱟᱣ ᱪᱮᱫ ᱮᱢ ᱢᱮᱛᱟ ᱠᱚᱣᱟ ᱠᱚᱢᱤᱴᱤ ᱛᱟᱵᱚᱱ? ᱩᱱᱟᱹᱜ ᱠᱚ ᱤᱭᱟᱹ ᱦᱟ, ᱟᱞᱚᱢ ᱢᱮᱱᱟ᱾ ᱵᱮᱥᱟ᱾ ᱵᱮᱥᱟ᱾ ᱢᱮᱛᱟ ᱠᱚ ᱠᱟᱱᱟ ᱥᱯᱳᱨᱴ ᱜᱮᱰᱟᱧ ᱢᱮᱱᱮᱫᱼᱟ, ᱜᱚᱰᱟ ᱨᱮᱵᱚ ᱮᱱᱮᱡ ᱦᱚᱪᱚ ᱠᱚᱣᱟ, ᱞᱟᱭᱤᱴ ᱠᱚ ᱞᱟᱜᱟᱣ ᱴᱷᱤᱠ ᱠᱟᱱᱟ᱾ ᱱᱩᱠᱩ ᱵᱟᱝ, ᱦᱟᱱᱟ ᱪᱮᱛᱟᱱ ᱜᱚᱰᱟ ᱨᱮᱵᱚ ᱮᱱᱮᱡ ᱦᱚᱪᱚ ᱠᱚᱣᱟ᱾ ᱟᱨ ᱛᱟᱵᱚᱱ ᱟᱹᱭᱩᱵ ᱵᱮᱲᱟ ᱠᱚ ᱢᱮᱛᱟᱹᱧ ᱠᱟᱱᱟ, ᱞᱟᱭᱤᱴ ᱞᱟᱜᱟᱣ ᱢᱮ᱾ ᱮᱱᱠᱷᱟᱱ ᱚᱸᱰᱮ ᱢᱟ ᱯᱩᱨᱟᱹ ᱠᱷᱳᱞᱟ ᱢᱚᱭᱫᱟᱱ ᱠᱟᱱᱟ, ᱟᱨ ᱚᱠᱟᱨᱮᱢ ᱛᱚᱞᱟ ᱞᱟᱭᱤᱴ ᱦᱚᱸ, ᱚᱛ ᱨᱮᱦᱚᱸ ᱵᱟᱭ ᱜᱟᱱᱚᱜᱼᱟ᱾ ᱚᱱᱟᱛᱮ ᱡᱷᱟᱹᱞ ᱠᱷᱚᱱ ᱞᱮ ᱞᱟᱭᱤᱴ ᱵᱟᱲᱟ ᱠᱮᱜᱼᱟ, ᱚᱱᱟ ᱧᱩᱛ ᱧᱩᱛ ᱜᱮ ᱧᱮᱞᱚᱜ ᱠᱟᱱᱟ ᱢᱟᱹᱡᱷᱤ᱾ ᱟᱨ ᱛᱮᱦᱮᱧ ᱫᱚ ᱛᱟᱵᱚ ᱵᱤᱞᱟᱹᱛᱤ ᱫᱚ 10 ᱴᱟᱠᱟ ᱦᱤᱥᱟᱹᱵ ᱜᱮᱞᱤᱧ ᱟᱹᱠᱷᱨᱤᱧ ᱠᱮᱜᱼᱟ, ᱟᱨ ᱵᱮᱸᱜᱟᱲ ᱫᱚ ᱴᱟᱠᱟ ᱡᱩᱲᱩ᱾ 20 ᱴᱟᱠᱟ, 20 ᱴᱟᱠᱟ, ᱛᱟᱨᱯᱚᱨᱮ ᱞᱟᱥᱴ ᱨᱮ ᱫᱚ 10 ᱴᱟᱠᱟ ᱡᱩᱲᱩ᱾ ᱮᱱ ᱨᱮᱦᱚᱸ ᱵᱟᱭ ᱪᱟᱵᱟ ᱞᱮᱱ ᱜᱮᱭᱟ ᱚᱱᱟ ᱫᱚ ᱱᱟᱜ᱾ ᱚᱱᱟ ᱠᱚ ᱡᱚᱢ ᱛᱟᱲᱤᱢ ᱦᱩᱭᱩᱜᱼᱟ᱾ ᱨᱟᱥᱮᱭᱟᱵᱚ᱾ ᱟᱨ ᱮᱱᱮᱡ ᱫᱚ ᱮᱱᱮᱡ ᱥᱟᱱᱟ ᱞᱤᱫᱤᱧᱟ ᱛᱟᱵᱚ, ᱥᱮᱱᱚᱜ ᱡᱚᱦᱚᱜ ᱦᱚᱨᱚᱵᱚᱨᱚ ᱡᱟᱹᱯᱤᱫ ᱞᱮᱫᱟᱹᱧ ᱛᱟᱦᱮᱱ, ᱛᱟᱨᱯᱚᱨᱮ ᱮᱵᱷᱮᱱ ᱮᱱᱟᱹᱧ, ᱛᱟᱨᱯᱚᱨᱮ ᱪᱚᱞᱚ ᱦᱟᱴ᱾ ᱚᱱᱟᱛᱮ ᱱᱚᱣᱟ ᱥᱟᱹᱲᱤ ᱜᱮ ᱦᱚᱨᱚᱜ ᱠᱮᱫᱟᱹᱧ, ᱟᱨ ᱟᱵᱚᱣᱟᱜ ᱴᱨᱟᱰᱤᱥᱚᱱᱟᱞ ᱰᱨᱮᱥ ᱢᱟ ᱵᱟᱹᱧ ᱦᱚᱨᱚᱜ ᱞᱮᱫᱼᱟ᱾ ᱚᱱᱟᱛᱮ ᱱᱚᱣᱟ ᱥᱟᱹᱲᱤ ᱦᱚᱨᱚᱜ ᱠᱟᱛᱮᱫ ᱫᱚ ᱵᱟᱭ ᱮᱱᱮᱡ ᱥᱟᱱᱟ ᱠᱤᱫᱤᱧᱟ ᱛᱟᱵᱚ, ᱚᱱᱟᱛᱮ ᱱᱟᱦᱟᱜ ᱵᱟᱹᱧ ᱮᱱᱮᱡ ᱞᱮᱫᱼᱟ᱾ ᱟᱨ ᱱᱚᱜᱼᱚ ᱱᱚᱝᱠᱟ ᱧᱮᱞ ᱠᱮᱜᱼᱟ ᱯᱮ᱾ ᱟᱨ ᱮᱱᱮᱡ ᱠᱮᱫ ᱠᱷᱟᱱ ᱛᱟᱵᱚᱱ ᱩᱵ ᱠᱚᱫᱚ ᱟᱨᱟᱜ ᱪᱟᱵᱟ ᱠᱚᱜᱼᱟ ᱦᱩᱱᱟᱹᱝ ᱛᱮᱦᱮᱧ ᱫᱚ, ᱚᱱᱠᱟ ᱯᱩᱨᱟᱹ ᱫᱩᱲᱤ ᱰᱤᱜᱽᱞᱟᱹᱜ ᱠᱟᱱᱟ, ᱠᱷᱟᱹᱞᱤ ᱩᱵ ᱢᱟ ᱩᱵ᱾ ᱡᱟᱦᱟᱸᱭ ᱠᱚ ᱚᱱᱟ ᱵᱷᱤᱛᱤᱨ ᱠᱚ ᱮᱱᱮᱡ ᱠᱟᱱᱟ ᱛᱟᱦᱮᱱ ᱛᱟᱵᱚᱱ, ᱟᱨᱟᱜ ᱟᱛᱮᱫ ᱠᱚ ᱚᱰᱚᱠ ᱠᱟᱱᱟ ᱡᱚᱛᱚ᱾ ᱢᱟᱱᱮ ᱠᱚᱞᱚᱨ, ᱵᱤᱱᱟᱹ ᱠᱚᱞᱚᱨ ᱛᱮ ᱠᱚᱞᱚᱨ᱾ ᱵᱩᱨᱩ ᱦᱟᱥᱟ, ᱵᱩᱨᱩ ᱦᱟᱹᱛᱤ ᱞᱮᱠᱟ᱾ ᱵᱩᱨᱩ ᱦᱟᱹᱛᱤ ᱞᱮᱠᱟ ᱡᱚᱛᱚ ᱠᱚ ᱚᱰᱚᱠ ᱠᱟᱱᱟ, ᱡᱟᱸᱜᱟ ᱠᱚ, ᱵᱚᱦᱚᱜ ᱠᱚ᱾ ᱟᱨ ᱡᱟᱦᱳ, ᱡᱚᱛᱚ ᱦᱚᱲ, ᱟᱹᱰᱤ ᱜᱟᱱ ᱦᱚᱲ ᱜᱮ ᱯᱨᱟᱭᱤᱡᱽ ᱠᱚ ᱧᱟᱢ ᱠᱮᱜᱼᱟ ᱠᱚ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱛᱟᱵᱚ ᱡᱚᱛᱚ ᱟᱹᱛᱩ ᱨᱮ ᱦᱩᱱᱟᱹᱝ᱾ ᱟᱵᱚ ᱱᱚᱛᱮ ᱫᱚ ᱥᱮᱠᱮᱱᱰ ᱥᱮᱠᱮᱱᱰ ᱫᱷᱟᱣ ᱞᱟᱜᱽᱬᱮ ᱮᱱᱮᱡ ᱟᱞᱮ ᱵᱩᱨᱩ ᱠᱚᱪᱟ ᱨᱮᱫᱚ ᱦᱩᱭᱩᱜ ᱠᱟᱱᱟ᱾ ᱱᱚᱣᱟ ᱫᱚ ᱥᱮᱠᱮᱱᱰ, ᱯᱷᱟᱥᱴ ᱦᱩᱭ ᱞᱮᱱᱟ ᱥᱟᱱᱰᱟ ᱨᱮ ᱛᱟᱦᱮᱱᱚᱜ᱾ ᱟᱨ ᱱᱤᱛᱚᱝ ᱢᱟ ᱛᱟᱵᱚ ᱫᱚᱝ ᱞᱟᱜᱽᱬᱮ ᱠᱚ ᱢᱟᱞᱚᱴᱚᱜ ᱠᱟᱱᱟ, ᱚᱱᱟᱛᱮ ᱡᱚᱛᱚ ᱟᱹᱛᱩ ᱨᱮ ᱥᱯᱳᱨᱴ ᱠᱚᱨᱮ ᱱᱚᱣᱟ ᱫᱚᱝ ᱞᱟᱜᱽᱬᱮ ᱯᱟᱛᱟ ᱮᱱᱮᱡ ᱠᱚᱵᱚ ᱫᱚᱦᱚᱭ ᱠᱷᱟᱱ ᱟᱹᱰᱤ ᱱᱟᱯᱟᱭᱚᱜᱼᱟ᱾ ᱢᱟᱱᱮ ᱵᱟᱧᱪᱟᱣ ᱛᱟᱦᱮᱸ ᱠᱚᱜᱼᱟ᱾ ᱟᱨ ᱱᱟᱦᱟᱜ ᱡᱩᱜᱽ ᱨᱮᱱ ᱠᱚᱲᱟ ᱠᱩᱲᱤ ᱠᱚ, ᱡᱩᱣᱟᱹᱱ ᱠᱚᱲᱟ ᱠᱩᱲᱤ ᱠᱚᱠᱚ ᱪᱮᱫᱚᱜᱼᱟ, ᱵᱟᱝᱟ ᱡᱮ ᱱᱚᱣᱟ ᱫᱚ ᱟᱞᱮᱭᱟᱜ ᱮᱱᱮᱡ ᱠᱟᱱᱟ ᱢᱮᱱᱛᱮ᱾ ᱛᱚ ᱱᱚᱜᱼᱚᱭ ᱱᱚᱝᱠᱟᱱ ᱯᱨᱳᱜᱨᱟᱢ ᱠᱚᱠᱚ ᱫᱚᱦᱚᱭᱮᱜᱼᱟ᱾ ᱦᱳᱭ, ᱱᱚᱜᱼᱚᱭ ᱱᱚᱝᱠᱟᱱ ᱯᱨᱳᱜᱨᱟᱢ ᱠᱚᱠᱚ ᱫᱚᱦᱚᱭᱮᱜᱼᱟ, ᱞᱟᱜᱽᱬᱮ ᱮᱱᱮᱡ, ᱯᱟᱛᱟ ᱮᱱᱮᱡ᱾ ᱛᱚ ᱟᱹᱰᱤ ᱟᱹᱰᱤ ᱥᱟᱨᱦᱟᱣ, ᱱᱚᱝᱠᱟ ᱜᱮ ᱪᱟᱹᱞᱩ ᱠᱚᱜ ᱢᱟ, ᱱᱚᱝᱠᱟ ᱜᱮ ᱵᱚ ᱪᱟᱹᱞᱩ ᱤᱫᱤ ᱢᱟ, ᱨᱟᱹᱥᱠᱟᱹ ᱤᱫᱤᱭᱟᱵᱚ, ᱨᱟᱹᱥᱠᱟᱹᱭᱟᱵᱚ᱾ ᱟᱨ ᱥᱚᱝᱥᱟᱨ ᱨᱮ ᱪᱮᱫ ᱢᱮᱱᱟᱜᱼᱟ? ᱟᱨ ᱪᱮᱫ ᱮᱢ ᱢᱮᱱ ᱧᱚᱜᱟ ᱟᱢ, ᱞᱚᱢᱵᱟ ᱵᱷᱟᱥᱚᱱ ᱵᱟᱞᱟ? ᱟᱨ ᱪᱮᱫ ᱦᱚᱸ ᱵᱟᱹᱧ ᱢᱮᱱᱟ ᱱᱤᱛᱚᱝ, ᱤᱧᱟᱹᱜ ᱫᱚ ᱩᱸᱫᱷᱤ ᱜᱮ ᱟᱹᱣᱨᱤ ᱪᱟᱵᱟᱜᱼᱟ᱾ ᱦᱳᱭ, ᱩᱸᱫᱷᱤ ᱫᱚ ᱱᱟᱜ ᱟᱹᱣᱨᱤ ᱪᱟᱵᱟᱜᱼᱟ, ᱢᱟᱱᱮ 2-3 ᱜᱷᱚᱱᱴᱟ ᱜᱤᱧ ᱵᱮᱸᱜᱮᱫ ᱞᱮᱜᱼᱟ, ᱮᱱ ᱨᱮᱦᱚᱸ ᱩᱸᱫᱷᱤ ᱛᱟᱵᱚᱧ ᱵᱩᱡᱷᱟᱹᱣᱮᱫᱼᱟ᱾ ᱜᱚᱴᱟ ᱥᱤᱧᱤᱧ ᱡᱟᱹᱯᱤᱫ ᱠᱮᱫ ᱨᱮᱦᱚᱸ ᱵᱟᱭ ᱪᱟᱵᱟ ᱞᱮᱱ ᱜᱮᱭᱟ᱾ ᱢᱮᱱᱟᱠᱚ 7 ᱫᱤᱱ ᱛᱟᱦᱮᱱ ᱜᱮᱭᱟ ᱩᱸᱫᱷᱤ, ᱟᱫᱚ ᱛᱮᱦᱮᱧ ᱫᱚ ᱠᱟᱹᱡ ᱡᱟᱹᱯᱤᱫ ᱧᱚᱜᱟ ᱵᱮᱥ ᱞᱮᱠᱟ᱾ ᱛᱮᱦᱮᱧᱟᱜ ᱵᱷᱤᱰᱤᱭᱳ ᱱᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱱ ᱯᱮ ᱞᱟᱹᱭᱟ᱾ ᱟᱨ ᱰᱷᱟᱝ ᱥᱮ ᱜᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ ᱛᱟᱵᱚ, ᱠᱷᱟᱹᱞᱤ ᱡᱚᱛᱚ ᱠᱚ ᱤᱠᱟᱹ᱾ ᱚᱱᱟ ᱵᱟᱠᱷᱨᱟ ᱡᱚᱛᱚ ᱠᱚ ᱤᱠᱟᱹ᱾ ᱵᱟᱹᱵᱩ ᱟᱡ ᱵᱟᱵᱟ ᱱᱤᱭᱟᱹ ᱵᱟᱨᱥᱤᱧ ᱵᱟᱭ ᱥᱟᱯᱳᱨᱴᱤᱧ ᱠᱟᱱᱟ, ᱢᱮᱱᱫᱚ ᱴᱟᱭᱤᱢ ᱵᱟᱭ ᱧᱟᱢᱮᱜᱼᱟ ᱵᱷᱤᱰᱤᱭᱳ ᱵᱮᱱᱟᱣ ᱞᱟᱹᱜᱤᱫ, ᱚᱱᱟᱛᱮ ᱤᱧ ᱮᱠᱞᱟ ᱛᱮ ᱜᱤᱫᱽᱨᱟᱹᱧ ᱥᱟᱢᱴᱟᱣᱮ ᱠᱟᱱᱟ, ᱚᱲᱟᱜ ᱫᱩᱣᱟᱹᱨᱤᱧ ᱥᱟᱢᱴᱟᱣᱮᱜᱼᱟ, ᱥᱟᱶᱛᱮ ᱵᱞᱚᱜ ᱤᱧ ᱠᱚᱱᱴᱤᱱᱤᱭᱩ ᱟᱠᱟᱫᱼᱟ᱾ ᱛᱚ ᱚᱱᱟ ᱠᱷᱟᱹᱛᱤᱨ ᱱᱟᱦᱟᱜ ᱱᱟᱥᱮᱱᱟᱜ ᱦᱩᱲᱟᱹᱜ ᱜᱩᱪᱟᱹᱜ ᱦᱩᱭᱩᱜ ᱠᱟᱱ ᱜᱮᱭᱟ᱾ ᱛᱚ ᱪᱮᱥᱴᱟᱭᱟᱵᱚ ᱱᱟᱯᱟᱭ ᱱᱟᱯᱟᱭ ᱟᱨᱦᱚᱸ ᱵᱷᱤᱰᱤᱭᱳ ᱟᱹᱜᱩ ᱞᱟᱹᱜᱤᱫ ᱛᱮ᱾ ᱛᱚ ᱛᱮᱦᱮᱧ ᱞᱟᱹᱜᱤᱫ ᱫᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱧᱟᱯᱟᱢ ᱟᱵᱚ ᱱᱮᱠᱥᱴ ᱵᱞᱚᱜ ᱨᱮ᱾ ᱛᱚ ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ᱾ ᱵᱟᱭ ᱵᱟᱭ᱾ ᱟᱢ ᱫᱚ? ᱡᱚᱦᱟᱨ ᱜᱮ᱾